ᱠᱷᱚᱱᱟᱜ ᱫᱚ᱾ ᱴᱷᱤᱠᱟᱹᱧ ᱠᱟᱱᱟᱢ ᱥᱮ ᱵᱟᱝ? ᱴᱷᱤᱠᱟᱹ ᱟᱠᱟᱫ ᱢᱮᱜᱮ᱾ ᱴᱷᱤᱠᱟᱹ ᱠᱟᱹᱫᱤᱧᱟᱢ ᱛᱚ? ᱦᱮᱸ᱾ ᱤᱧ ᱞᱟᱹᱭᱟᱹᱧ ᱯᱟᱞᱮ ᱱᱟᱣᱟ ᱱᱟᱣᱟ ᱦᱤᱞᱤ ᱠᱚᱫᱚ ᱠᱚ ᱦᱤᱲᱤᱧ ᱪᱟᱵᱟ ᱠᱤᱫᱤᱧᱟ᱾ ᱵᱟᱝᱟ, ᱵᱟᱹᱧ ᱦᱤᱲᱤᱧ ᱟᱠᱟᱫ ᱢᱮᱭᱟ᱾ ᱵᱟᱢ ᱦᱤᱲᱤᱧ ᱠᱟᱹᱫᱤᱧᱟ ᱛᱚ? ᱩᱦᱩᱸ᱾ ᱱᱚᱜᱼᱚᱭ ᱦᱚᱞᱟ ᱜᱤᱧ ᱦᱮᱡ ᱮᱱᱟ ᱵᱟᱦᱨᱮ ᱠᱷᱚᱱ᱾ ᱦᱮᱸ, ᱦᱚᱞᱟ ᱜᱤᱧ ᱦᱮᱡ ᱮᱱᱟ, ᱞᱚᱠᱰᱟᱣᱩᱱ ᱵᱷᱳᱨ ᱢᱟ ᱤᱧ ᱢᱟ ᱵᱟᱦᱨᱮ ᱨᱮᱜᱤᱧ ᱛᱟᱦᱮᱸ ᱠᱟᱱᱟ᱾ ᱵᱮᱝᱜᱟᱞᱳᱨ ᱨᱮ᱾ ᱭᱟ, ᱞᱚᱠᱰᱟᱣᱩᱱ ᱨᱮᱫᱚ ᱠᱚ ᱠᱟᱹᱢᱤ ᱦᱚᱪᱚᱣᱟᱜ ᱠᱟᱱᱟ? ᱦᱳᱭ, ᱞᱚᱠᱰᱟᱣᱩᱱ ᱨᱮ ᱡᱟᱦᱟᱸ ᱞᱮᱠᱟ ᱠᱟᱹᱢᱤ ᱥᱮ, ᱮᱴᱟᱜ ᱰᱟᱣᱩᱱ ᱨᱮᱫᱚ ᱚᱱᱠᱟ ᱵᱟᱠᱚ ᱠᱟᱹᱢᱤ ᱠᱟᱱᱟ᱾ ᱵᱟᱵᱟ᱾ ᱦᱮᱸ, ᱟᱢ ᱫᱟᱫᱟ ᱛᱟᱠᱚ ᱢᱟ ᱟᱹᱰᱤ ᱫᱤᱱ ᱚᱱᱠᱟ ᱠᱚ ᱫᱩᱲᱩᱵ ᱫᱚᱦᱚᱭᱮᱱᱟ ᱵᱟᱰᱟᱭ᱾ ᱚ ᱦᱚᱸ, ᱵᱟᱠᱚ ᱠᱟᱹᱢᱤ ᱞᱮᱫᱟ? ᱵᱟᱠᱚ ᱠᱟᱹᱢᱤ ᱞᱮᱫᱟ ᱞᱚᱠᱰᱟᱣᱩᱱ ᱨᱮᱢᱟ᱾ ᱟᱪᱪᱷᱟ, ᱟᱪᱪᱷᱟ, ᱟᱪᱪᱷᱟ᱾ ᱵᱟᱠᱚ ᱚᱰᱚᱠ ᱦᱚᱪᱚᱣᱟᱜ ᱠᱚ ᱚᱲᱟᱜ ᱠᱷᱚᱱ ᱜᱮ᱾ ᱵᱟᱝᱟ, ᱟᱞᱮ ᱫᱚ ᱫᱤᱱ ᱦᱤᱞᱳᱜ ᱜᱮ ᱠᱟᱹᱢᱤ᱾ ᱫᱤᱱ ᱦᱤᱞᱳᱜ ᱜᱮ? ᱫᱤᱱ ᱦᱤᱞᱳᱜ ᱜᱮ ᱠᱟᱹᱢᱤ᱾ ᱛᱚ ᱟᱹᱰᱤ ᱰᱷᱮᱨ ᱯᱩᱭᱥᱟᱹᱢ ᱟᱹᱜᱩ ᱠᱟᱜᱼᱟ᱾ ᱯᱩᱭᱥᱟᱹ ᱠᱟᱛᱷᱟ ᱫᱚ ᱪᱮᱫ ᱤᱧ ᱞᱟᱹᱭᱟ? ᱯᱩᱭᱥᱟᱹ ᱫᱚ ᱦᱳᱭ, ᱚᱱᱠᱟ ᱫᱚ ᱟᱹᱜᱩ ᱵᱟᱲᱟ ᱦᱩᱭ ᱟᱠᱟᱱ ᱜᱮᱭᱟ᱾ ᱦᱟᱴ ᱠᱚᱢ ᱪᱟᱞᱟᱜ ᱠᱷᱟᱱ ᱞᱟᱹᱰᱩ ᱟᱹᱜᱩ ᱛᱚᱨᱟᱭ ᱢᱮ, ᱵᱩᱡᱷᱟᱹᱣ? ᱦᱳᱭ, ᱦᱳᱭ, ᱦᱳᱭ᱾ ᱤᱱᱟᱹ ᱜᱮᱛᱚ? ᱦᱳᱭ, ᱤᱱᱟᱹ ᱜᱮ᱾ ᱴᱷᱤᱠ ᱜᱮᱭᱟ ᱦᱤᱞᱤ, ᱞᱟᱹᱰᱩ ᱫᱚᱧ ᱟᱹᱜᱩᱣᱟᱢᱟ, ᱥᱟᱯᱷᱤᱥᱮᱱᱴ ᱤᱧ ᱟᱹᱜᱩᱣᱟᱢᱟ, ᱚᱱᱟ ᱵᱟᱠᱷᱨᱟ ᱪᱤᱱᱛᱟᱹ ᱵᱟᱹᱱᱩᱜᱼᱟ᱾ ᱢᱮᱱᱠᱷᱟᱱ ᱦᱤᱞᱤ, ᱢᱤᱫᱴᱟᱝ ᱠᱟᱛᱷᱟᱧ ᱢᱟᱱᱮᱧ ᱞᱟᱹᱭᱟᱢ ᱞᱟᱹᱜᱤᱫᱼᱟ, ᱞᱟᱹᱞᱟᱹᱭ ᱵᱟᱠᱷᱨᱟᱧ ᱦᱮᱡ ᱟᱠᱟᱱᱟ, ᱠᱷᱟᱨᱟᱯ ᱵᱟᱢ ᱢᱚᱱᱮᱭᱟ ᱛᱚ? ᱠᱷᱟᱨᱟᱯ ᱵᱟᱹᱧ ᱢᱚᱱᱮᱭᱟ᱾ ᱦᱳᱭ᱾ ᱮ, ᱪᱮᱫ ᱠᱟᱛᱷᱟ ᱠᱚᱢ ᱞᱟᱹᱭ ᱞᱟᱹᱜᱤᱫ ᱟᱢ ᱫᱟᱫᱟ ᱠᱚ ᱚᱠᱟ ᱠᱚᱨᱮ ᱟᱨᱦᱚᱸ ᱟᱸᱡᱚᱢᱟ ᱢᱮᱱᱠᱷᱟᱱ ᱥᱮ? ᱦᱮᱸ᱾ ᱪᱮᱫ ᱠᱚ ᱦᱟᱸᱜ ᱨᱮ ᱢᱚᱱᱮᱭᱟ? ᱦᱤᱞᱤ, ᱦᱟᱱᱟ ᱱᱟᱣᱟ ᱠᱟᱛᱷᱟ ᱫᱚ ᱵᱟᱝᱟ, ᱵᱮᱥ ᱠᱟᱛᱷᱟ ᱜᱮ᱾ ᱵᱮᱥ ᱠᱟᱛᱷᱟ ᱜᱮ? ᱦᱳᱭ᱾ ᱭᱟ, ᱵᱮᱥ ᱠᱟᱛᱷᱟ ᱜᱮ, ᱟᱫᱚᱢ ᱞᱟᱹᱭ ᱫᱚ ᱠᱷᱟᱨᱟᱯ ᱟᱞᱚᱢ ᱢᱚᱱᱮᱭᱟ᱾ ᱟᱫᱚᱧ ᱢᱮᱱᱮᱫ ᱯᱟᱞᱮᱱ ᱟᱢ ᱫᱚ ᱠᱷᱟᱨᱟᱯ ᱠᱟᱛᱷᱟ ᱠᱚᱢ ᱞᱟᱹᱭᱟ᱾ ᱢᱚᱱᱮ ᱯᱟᱞᱮ ᱠᱷᱟᱨᱟᱯ ᱮᱢ ᱢᱚᱱᱮᱭ ᱠᱷᱟᱱ ᱫᱚ ᱚᱱᱟ ᱠᱷᱟᱹᱛᱤᱨ ᱤᱧ ᱞᱟᱹᱭ ᱥᱚᱫᱚᱨᱮᱜᱼᱟ ᱥᱮ᱾ ᱚ ᱦᱚᱸ, ᱢᱟ ᱪᱮᱫ ᱠᱟᱛᱷᱟ ᱢᱟᱥᱮ? ᱞᱟᱹᱭ᱾ ᱦᱳᱭ᱾ ᱮ ᱦᱟᱯᱮ, ᱮ ᱟᱢ ᱫᱚ ᱵᱟᱦᱨᱮ ᱡᱮᱢ ᱪᱟᱞᱟᱣ ᱞᱮᱱ ᱛᱟᱦᱮᱱᱟ, ᱮ ᱦᱤᱨᱳᱭᱤᱱ ᱠᱚᱫᱚᱢ ᱧᱟᱢ ᱟᱠᱟᱫ ᱠᱚᱣᱟ ᱥᱮ ᱵᱟᱝ? ᱦᱤᱞᱤ, ᱪᱮᱫ ᱠᱟᱛᱷᱟᱢ ᱞᱟᱹᱭᱮᱜᱼᱟ ᱦᱤᱨᱳᱭᱤᱱ? ᱵᱟᱦᱨᱮ ᱠᱚᱲᱟ ᱢᱤᱫᱴᱟᱝ ᱠᱟᱛᱷᱟᱧ ᱞᱟᱹᱭᱮᱜᱼᱟ᱾ ᱵᱟᱦᱨᱮ ᱠᱚᱲᱟ ᱫᱚ ᱡᱟᱦᱟᱸ ᱯᱷᱳᱱ ᱛᱮᱜᱮ, ᱦᱟᱭ ᱦᱮᱞᱳ, ᱚᱠᱟᱨᱮ ᱢᱮᱱᱟᱜ ᱯᱮᱭᱟ, ᱫᱟᱠᱟ ᱯᱮ ᱡᱚᱢ ᱠᱮᱜᱼᱟ ᱥᱮ ᱵᱟᱝᱟ, ᱟᱹᱰᱤ ᱪᱮᱦᱨᱟ ᱟᱯᱮᱭᱟᱜ, ᱤᱱᱟᱹ ᱠᱚᱜᱮ᱾ ᱤᱱᱟᱹ ᱠᱚᱜᱮ? ᱤᱱᱟᱹ ᱠᱚᱜᱮ, ᱟᱨ ᱚᱱᱟ ᱠᱚ ᱡᱟᱹᱥᱛᱤ ᱪᱮᱫ ᱦᱚᱸ ᱵᱟᱝ᱾ ᱚᱱᱟ ᱵᱟᱦᱨᱮ ᱠᱚᱲᱟ ᱞᱟᱭᱤᱯᱷ ᱯᱩᱨᱟᱹ ᱵᱮᱠᱟᱨ ᱞᱟᱭᱤᱯᱷ᱾ ᱪᱮᱫ ᱤᱧ ᱞᱟᱹᱭᱟ? ᱡᱟᱦᱟᱸᱭ ᱵᱟᱯᱞᱟ ᱟᱠᱟᱱᱟ, ᱵᱟᱹᱦᱩ ᱛᱟᱭ ᱚᱲᱟᱜ ᱨᱮ, ᱟᱡ ᱵᱟᱦᱨᱮ ᱫᱤᱥᱚᱢ ᱨᱮ᱾ ᱦᱳᱭ᱾ ᱟᱨ ᱟᱞᱮ ᱞᱮᱠᱟᱱ ᱠᱚ ᱰᱟᱺᱜᱩᱣᱟᱹ, ᱟᱞᱮ ᱢᱟᱞᱮ ᱪᱟᱞᱟᱣ ᱪᱟᱞᱟᱣ ᱛᱮ ᱪᱟᱞᱟᱣ ᱟᱫ, ᱚᱲᱟᱜ ᱦᱚᱲ ᱦᱚᱸᱠᱚ ᱦᱤᱲᱤᱧ ᱪᱟᱵᱟ ᱠᱮᱫ ᱞᱮᱭᱟ᱾ ᱵᱟ᱾ ᱦᱳᱭ, ᱦᱚᱞᱟᱧ ᱦᱮᱡ ᱮᱱᱟ ᱡᱚᱠᱷᱚᱱ, ᱤᱧ ᱵᱟᱵᱟᱭ ᱢᱤᱛᱟᱹᱧ ᱠᱟᱱᱟ, ᱟᱹᱭᱩᱵ ᱵᱮᱲᱟᱧ ᱦᱮᱡ ᱮᱱᱟ ᱪᱮ, ᱤᱧ ᱵᱟᱵᱟᱭ ᱢᱤᱛᱟᱹᱧ ᱠᱟᱱᱟ, "ᱚᱠᱚᱭᱟ? ᱟᱹᱵᱤᱱ ᱫᱚ ᱚᱠᱚᱭ ᱠᱟᱱᱟ ᱵᱤᱱ ᱜᱚᱢᱠᱮ?" ᱚᱱᱠᱟᱭ ᱢᱤᱛᱟᱹᱧ ᱠᱟᱱᱟ᱾ ᱚᱱᱠᱟᱭ ᱢᱮᱛᱟᱢ ᱢᱟᱱᱮ ᱠᱟᱱᱟ? ᱱᱤᱡᱮᱨᱤᱡ ᱦᱚᱯᱚᱱ ᱦᱚᱸ ᱵᱟᱭ ᱴᱷᱤᱠᱟᱹ ᱞᱮᱫᱟ᱾ ᱛᱚᱵᱮ ᱫᱩᱞᱟᱹᱲᱤ ᱫᱚ ᱪᱮᱫ ᱜᱮᱠᱚ ᱴᱷᱤᱠᱟᱹ ᱪᱮᱫ ᱮ ᱴᱷᱤᱠᱟᱹ ᱠᱮᱫᱟ? ᱱᱩᱠᱩ ᱛᱚ ᱵᱟᱠᱚ ᱴᱷᱤᱠᱟᱹ ᱠᱟᱱᱟ ᱩᱱᱟᱹᱜ ᱫᱤᱱ ᱦᱩᱭᱱᱟ᱾ ᱦᱮᱸ᱾ ᱞᱚᱠᱰᱟᱣᱩᱱ ᱵᱷᱳᱨ ᱨᱮᱠᱚ ᱦᱤᱲᱤᱧ ᱪᱟᱵᱟ ᱠᱮᱫ ᱞᱮᱭᱟ, ᱵᱩᱡᱷᱟᱹᱣ ᱥᱮ? ᱦᱮᱸ, ᱦᱮᱸ᱾ ᱡᱚᱛᱚ ᱦᱚᱲ ᱠᱚ ᱥᱮᱴᱮᱨ ᱮᱱᱟ ᱥᱮ ᱚᱲᱟᱜ ᱨᱮ, ᱟᱞᱮ ᱵᱟᱞᱮ ᱥᱮᱴᱮᱨ ᱮᱱᱟ, ᱟᱫᱚ ᱠᱚ ᱦᱤᱲᱤᱧ ᱠᱮᱫ᱾ ᱚᱱᱟ ᱠᱟᱛᱷᱟ ᱜᱮ᱾ ᱦᱚᱸ ᱢᱟ, ᱪᱮᱫ ᱠᱟᱛᱷᱟ ᱛᱟᱨᱟᱢ ᱞᱟᱹᱭᱮᱫ ᱛᱟᱦᱮᱸ ᱢᱟᱥᱮ ᱞᱟᱹᱭ ᱛᱟᱢ᱾ ᱞᱟᱹᱭᱟᱹᱧ ᱛᱚ, ᱠᱟᱛᱷᱟ ᱫᱚ ᱦᱩᱭᱩᱜ ᱠᱟᱱᱟ ᱦᱤᱞᱤ, ᱵᱩᱡᱷᱟᱹᱣ? ᱠᱟᱛᱷᱟ ᱫᱚ ᱦᱩᱭᱩᱜ ᱠᱟᱱᱟ, ᱢᱟᱱᱮ ᱤᱧ ᱱᱤᱛᱚᱜ ᱫᱷᱟᱹᱵᱤᱡ ᱰᱟᱺᱜᱩᱣᱟᱹ ᱛᱮ ᱪᱮᱫᱟᱜ ᱢᱮᱱᱟᱹᱧᱟ ᱞᱟᱹᱭ ᱢᱮ? ᱰᱟᱺᱜᱩᱣᱟᱹ ᱛᱮ ᱪᱮᱫᱟᱜ ᱢᱮᱱᱟᱢᱟ? ᱦᱳᱭ᱾ ᱤᱧ ᱫᱚ ᱪᱤᱠᱟᱹᱧ ᱵᱟᱲᱟᱭ ᱜᱮᱭᱟ ᱚᱱᱟ ᱰᱟᱺᱜᱩᱣᱟᱹ ᱛᱮ ᱪᱮᱫᱟᱜ ᱢᱮᱱᱟᱢᱟ? ᱵᱟᱢ ᱵᱩᱡᱷᱟᱹᱣ ᱫᱟᱲᱮᱭᱟᱜ ᱠᱟᱱᱟ? ᱢᱟᱱᱮ ᱤᱧ ᱫᱚ ᱠᱩᱲᱤ ᱜᱮ ᱵᱟᱝ ᱡᱩᱴᱟᱹᱣ ᱠᱟᱱᱟ᱾ ᱪᱮᱫ ᱮᱢ ᱞᱟᱹᱭᱮᱜᱼᱟ? ᱥᱟᱹᱨᱤ? ᱭᱟ, ᱡᱟᱹᱰᱩ ᱦᱤᱨᱳ ᱞᱮᱠᱟᱱ ᱠᱚᱲᱟᱢ ᱧᱮᱞᱚᱜ ᱠᱟᱱᱟ, ᱠᱩᱲᱤ ᱵᱟᱝ ᱡᱚᱴᱟᱣ ᱟᱢ ᱠᱟᱱᱟ᱾ ᱱᱚᱣᱟ ᱩᱵ ᱠᱚ ᱫᱚᱦᱚ ᱞᱮᱠᱷᱟᱱ, ᱫᱚᱛᱚ ᱠᱚ ᱱᱚᱝᱠᱟ ᱡᱩᱫᱤ ᱦᱤᱨᱳ ᱞᱮᱠᱟᱧ ᱦᱚᱨᱚᱜ ᱞᱮᱠᱷᱟᱱ ᱫᱚ ᱠᱩᱲᱤ ᱫᱚ ᱵᱟᱠᱚ ᱠᱩᱥᱤᱜᱼᱟ᱾ ᱟᱫᱚ ᱪᱮᱫ ᱞᱮᱠᱟ ᱞᱮᱠᱷᱟᱱ ᱠᱚ ᱠᱩᱥᱤᱜᱼᱟ? ᱠᱩᱲᱤ ᱦᱚᱸ ᱧᱟᱢᱚᱜ ᱫᱚᱨᱠᱟᱨ ᱥᱮ᱾ ᱚ, ᱠᱩᱲᱤ ᱦᱚᱸ ᱧᱟᱢᱚᱜ ᱫᱚᱨᱠᱟᱨ᱾ ᱛᱚᱵᱮ? ᱠᱩᱲᱤ ᱫᱚ ᱛᱚᱵᱮ ᱵᱟᱢ ᱧᱮᱞ ᱠᱟᱣᱱᱟ ᱥᱮ ᱪᱮᱫ? ᱧᱮᱞ ᱠᱟᱣᱱᱟᱹᱧ ᱤᱧ, ᱢᱟᱱᱮ ᱤᱧ ᱥᱟᱞᱟᱜ ᱛᱮᱦᱮᱧ ᱫᱷᱟᱹᱵᱤᱡ ᱨᱚᱯᱚᱲ ᱜᱮ, ᱢᱤᱴᱤᱝ ᱜᱮ ᱟᱹᱣᱨᱤ ᱦᱩᱭᱩᱜᱼᱟ᱾ ᱢᱤᱴᱤᱝ ᱦᱩᱭᱩᱜᱼᱟ ᱛᱚᱵᱮᱢ ᱥᱮᱴᱤᱝ ᱮᱭᱟ᱾ ᱚ ᱦᱚᱸ, ᱦᱳᱭ, ᱦᱳᱭ᱾ ᱥᱟᱹᱨᱤ ᱪᱚ ᱵᱟᱝ? ᱦᱮᱸ, ᱦᱳᱭ᱾ ᱚᱱᱟᱛᱮ ᱯᱚᱭᱮᱱᱴ ᱠᱟᱛᱷᱟᱧ ᱞᱟᱹᱭᱟ᱾ ᱦᱤᱞᱤ, ᱢᱟᱱᱮ ᱟᱢ ᱛᱤᱱᱟᱹᱜ ᱫᱤᱱᱮᱢ ᱦᱩᱭᱱᱟ ᱱᱚᱰᱮ? ᱱᱚᱰᱮ? ᱦᱮᱸ? ᱦᱮᱸ, ᱱᱚᱰᱮ ᱫᱚᱧ ᱦᱩᱭᱮᱱ ᱜᱮᱭᱟ ᱵᱟᱨ ᱯᱮ ᱥᱮᱨᱢᱟ᱾ ᱵᱟᱨ ᱯᱮ ᱥᱮᱨᱢᱟ? ᱦᱮᱸ᱾ ᱢᱤᱫ ᱫᱤᱱ ᱦᱚᱸ ᱤᱧ ᱨᱤᱱ ᱥᱟᱸᱜᱟᱛ ᱠᱩᱲᱤ ᱜᱮ ᱵᱟᱹᱧ ᱧᱮᱞ ᱛᱤᱭᱳᱜ ᱞᱮᱫ ᱠᱚᱣᱟ᱾ ᱥᱮ ᱟᱢ, ᱢᱟᱱᱮ ᱟᱢ ᱨᱮᱱ ᱦᱮᱱᱟᱜ ᱠᱚᱣᱟ ᱥᱮ ᱵᱟᱝᱟ ᱩᱱᱠᱩ ᱠᱚ ᱵᱟᱹᱧ ᱞᱟᱹᱭ ᱫᱟᱲᱮᱭᱟᱜᱼᱟ᱾ ᱤᱧ ᱨᱤᱱ ᱢᱮᱱᱟᱜ ᱠᱟᱜ ᱠᱚᱣᱟ ᱥᱮ ᱦᱳᱭ᱾ ᱵᱟᱝ? ᱪᱤᱞᱤ ᱠᱚ? ᱢᱟᱱᱮ ᱟᱢ ᱵᱚᱠᱚᱢ ᱠᱩᱲᱤ ᱛᱟᱠᱚ᱾ ᱚ ᱦᱚ, ᱤᱭᱟᱹ ᱵᱚᱠᱚᱧ ᱠᱩᱲᱤ ᱛᱟᱠᱚᱣᱟᱜ ᱠᱟᱛᱷᱟᱢ ᱞᱟᱹᱭᱮᱫᱼᱟ᱾ ᱦᱳᱭ, ᱦᱳᱭ᱾ ᱚ, ᱤᱧ ᱢᱮᱱᱟ ᱡᱮ ᱟᱨᱚ ᱪᱮᱫ ᱠᱚᱢ ᱠᱩᱞᱤᱧ ᱠᱟᱱᱟ᱾ ᱵᱟᱝᱟ, ᱵᱟᱝᱟ, ᱮᱴᱟᱜᱟᱜ ᱭᱟ, ᱠᱟᱛᱷᱟ᱾ ᱵᱚᱠᱚᱧ ᱠᱩᱲᱤ ᱫᱚ ᱛᱟᱦᱮᱸ ᱠᱟᱱ ᱜᱮᱭᱟ ᱠᱚ᱾ ᱛᱚᱵᱮ? ᱭᱟ, ᱡᱷᱚᱛᱚ ᱜᱚᱡ ᱪᱟᱵᱟ? ᱜᱚᱡ ᱪᱟᱵᱟ ᱫᱚ ᱵᱟᱝ ᱭᱟ᱾ ᱟᱫᱚ? ᱡᱟᱶᱟᱭ ᱪᱟᱵᱟᱭᱮᱱᱟ ᱠᱚ᱾ ᱳᱦ᱾ ᱢᱟᱱᱮ ᱞᱮ ᱡᱟᱶᱟᱭ ᱠᱮᱫ ᱠᱚᱣᱟ, ᱡᱟᱶᱟᱭ ᱪᱟᱵᱟᱭᱮᱱᱟ ᱠᱚ᱾ ᱪᱟᱵᱟ, ᱢᱤᱫᱴᱟᱝ ᱜᱟᱱ ᱦᱚᱸ ᱵᱟᱠᱚ ᱥᱟᱨᱮᱡ᱾ ᱵᱟᱝ, ᱟᱹᱛᱩ ᱨᱮᱫᱚ ᱯᱟᱱᱛᱮ ᱞᱮᱠᱷᱟᱱ ᱯᱟᱞᱮᱱ ᱢᱤᱫᱴᱟᱝ ᱜᱟᱱ ᱫᱚᱠᱚ ᱧᱟᱢᱚᱜᱼᱟ᱾ ᱢᱤᱫᱴᱟᱝ ᱜᱟᱱ? ᱦᱳᱭ᱾ ᱦᱤᱞᱤ, ᱦᱮᱸ᱾ ᱡᱟᱦᱟᱱᱟᱜ ᱜᱮᱢ ᱞᱟᱹᱭ ᱠᱮᱫ, ᱢᱟᱱᱮ ᱡᱟᱦᱟᱸ ᱞᱮᱠᱟᱱ ᱠᱚ ᱦᱚᱸ ᱪᱚᱲᱟᱜ ᱜᱮᱭᱟ᱾ ᱤᱧ ᱱᱤᱛᱚᱜ ᱢᱤᱫᱴᱟᱝ ᱜᱟᱱ ᱫᱚᱨᱠᱟᱨ᱾ ᱤᱧ ᱫᱚ ᱰᱟᱺᱜᱩᱣᱟᱹ ᱛᱤᱧ ᱛᱟᱦᱮᱱᱟ ᱥᱮᱧ ᱵᱟᱯᱞᱟᱜᱼᱟ ᱞᱟᱹᱭ ᱢᱮ? ᱭᱟ ᱵᱟᱝᱟ, ᱰᱟᱺᱜᱩᱣᱟᱹ ᱛᱮᱫᱚ ᱵᱟᱝᱟ, ᱵᱟᱯᱞᱟ ᱫᱚ ᱵᱟᱯᱞᱟᱜ ᱢᱮᱜᱮ᱾ ᱦᱮᱸ᱾ ᱭᱟ ᱢᱤᱫᱴᱟᱝ ᱜᱟᱱ ᱫᱚ ᱚᱠᱟ ᱞᱮᱠᱟᱱᱟᱜ, ᱟᱨᱦᱚᱸ ᱚᱠᱟ ᱞᱮᱠᱟᱱ ᱠᱚ ᱤᱧ ᱯᱟᱱᱛᱮᱭᱟᱢᱟ? ᱡᱟᱦᱟᱸ ᱞᱮᱠᱟᱱ ᱠᱚᱜᱮ᱾ ᱡᱟᱦᱟᱸ ᱞᱮᱠᱟᱱ ᱠᱚᱜᱮ? ᱜᱟᱱᱚᱜ ᱜᱮᱭᱟ᱾ ᱜᱟᱱᱚᱜ ᱜᱮᱭᱟ? ᱤᱧᱟᱹᱜ ᱠᱚᱢᱯᱞᱮᱱ ᱵᱟᱹᱱᱩᱜᱼᱟ᱾ ᱧᱟᱢᱚᱜ ᱟᱠᱚ? ᱧᱟᱢᱚᱜ ᱟᱠᱚ᱾ ᱢᱤᱫᱴᱮᱱ ᱠᱟᱹᱢᱤ ᱢᱮ, ᱤᱧ ᱦᱚᱞᱟᱧ ᱦᱮᱡ ᱟᱠᱟᱱᱟ᱾ ᱤᱧ ᱡᱟᱹᱥᱛᱤ ᱵᱟᱝᱟ, ᱯᱮ ᱯᱩᱱ ᱫᱤᱱ ᱜᱮ ᱦᱟᱸᱜ ᱤᱧ ᱛᱟᱦᱮᱱᱟ, ᱟᱨᱦᱚᱸ ᱤᱧ ᱨᱩᱣᱟᱹᱲᱟ, ᱵᱩᱡᱷᱟᱹᱣ ᱥᱮ? ᱟᱫᱚ ᱯᱮ ᱯᱩᱱ ᱞᱟᱹᱜᱤᱫ ᱜᱮ ᱦᱟᱸᱜ ᱮᱱᱛᱮ? ᱵᱟᱝᱟ, ᱮᱱᱛᱮ ᱯᱮ ᱯᱩᱱ ᱫᱤᱱ ᱵᱟᱠᱷᱨᱟ ᱫᱚ ᱵᱟᱝᱟ᱾ ᱟᱫᱚ? ᱢᱟᱱᱮ ᱵᱟᱹᱦᱩ ᱥᱟᱹᱨᱤ ᱵᱟᱠᱷᱨᱟ ᱜᱮ, ᱢᱮᱱᱠᱷᱟᱱ ᱢᱤᱴᱤᱝ ᱴᱟ ᱛᱮᱦᱮᱧ ᱟᱢ ᱫᱚᱦᱚ ᱦᱩᱭᱟᱢᱟ᱾ ᱢᱤᱴᱤᱝ ᱛᱮᱦᱮᱧ ᱫᱚᱦᱚ ᱦᱩᱭᱩᱜᱼᱟ? ᱦᱮᱸ᱾ ᱟᱹᱞᱤᱧ ᱵᱷᱤᱛᱤᱨ ᱨᱮ ᱢᱤᱴᱤᱝ ᱦᱚᱪᱚ ᱞᱤᱧ ᱢᱮ ᱛᱮᱦᱮᱧ᱾ ᱛᱮᱦᱮᱧ ᱩᱛᱟᱹᱨ ᱜᱮ᱾ ᱥᱮᱴᱤᱝ ᱫᱚ ᱛᱟᱭᱚᱢ ᱛᱮ ᱥᱮᱴᱤᱝᱚᱜ ᱨᱮᱦᱚᱸ ᱴᱷᱤᱠ ᱜᱮᱭᱟ, ᱢᱤᱴᱤᱝ ᱛᱮᱦᱮᱧ᱾ ᱚᱠᱛᱚ ᱵᱟᱹᱱᱩᱜᱼᱟ᱾ ᱟᱢ ᱯᱷᱳᱱ ᱱᱚᱢᱵᱚᱨ ᱠᱚ ᱦᱮᱱᱟᱜᱼᱟ ᱥᱮ ᱵᱟᱝ? ᱭᱟ, ᱦᱚᱸ, ᱢᱮᱱᱟᱜᱼᱟ᱾ ᱦᱮᱱᱟᱜᱼᱟ ᱛᱚ? ᱯᱷᱳᱱ ᱟᱠᱚ ᱢᱮ, ᱚᱨᱡᱮᱱᱴ ᱢᱤᱫᱴᱮᱱ ᱯᱮᱲᱟ ᱦᱤᱨᱤ ᱢᱮᱛᱟ ᱠᱚᱢ, ᱦᱤᱨᱤ ᱦᱤᱡᱩᱜ ᱯᱮ᱾ ᱵᱟᱠᱷᱟᱡ ᱤᱧᱟᱹᱜ ᱠᱟᱛᱷᱟ ᱞᱟᱹᱭ ᱟᱠᱚᱢ, ᱱᱚᱝᱠᱟ ᱱᱚᱝᱠᱟ ᱢᱤᱫᱴᱮᱱ ᱦᱮᱱᱟᱭᱟ ᱠᱮᱱᱰᱤᱰᱮᱴ, ᱢᱟᱱᱮ ᱢᱤᱫᱴᱮᱱ ᱵᱟᱯᱞᱟᱜ ᱥᱟᱱᱟᱭᱮ ᱠᱟᱱᱟ, ᱡᱩᱫᱤ ᱯᱮ ᱞᱟᱹᱭ ᱠᱷᱟᱱ ᱫᱚ ᱛᱮᱦᱮᱧ ᱦᱚᱸᱭ ᱤᱫᱤ ᱯᱮᱭᱟ᱾ ᱵᱟ᱾ ᱛᱚᱵᱮ ᱛᱮᱦᱮᱧ ᱜᱮ ᱩᱛᱟᱹᱨᱮᱢ ᱞᱟᱹᱭᱟ ᱵᱟ? ᱫᱷᱤᱱᱟᱹᱝ ᱛᱟᱨᱟᱥᱤᱧ᱾ ᱫᱷᱤᱱᱟᱹᱝ ᱛᱮ ᱜᱟᱱᱚᱜᱼᱟ? ᱱᱤᱛᱚᱜ ᱱᱚᱜᱼᱚᱭ ᱚᱠᱛᱚ ᱛᱤᱱᱟᱹᱜ? 9-10 ᱵᱟᱡᱮ ᱦᱩᱭᱱᱟ᱾ ᱦᱳᱭ, ᱦᱮᱸ? ᱦᱳᱭ᱾ ᱫᱷᱤᱱᱟᱹᱝ ᱛᱟᱨᱟᱥᱤᱧ ᱛᱮ᱾ ᱭᱟ, ᱜᱟᱱᱚᱜᱼᱟ ᱫᱷᱤᱱᱟᱹᱝ ᱛᱮᱫᱚ᱾ ᱟᱢ ᱠᱷᱟᱹᱞᱤ ᱢᱤᱴᱤᱝ ᱤᱧ ᱢᱮ, ᱤᱧᱤᱧ ᱥᱮᱴᱤᱝ ᱜᱚᱫ ᱠᱟᱜᱼᱟ᱾ ᱴᱷᱤᱠ ᱜᱮᱭᱟ, ᱛᱚᱵᱮᱧ ᱯᱷᱳᱱ ᱟᱠᱚ ᱠᱟᱱᱟ, ᱵᱩᱡᱷᱟᱹᱣ᱾ ᱦᱩᱭᱱᱟ? ᱦᱤᱞᱤ, ᱱᱤᱭᱟᱹ ᱠᱟᱛᱷᱟ ᱞᱟᱹᱭ ᱜᱤᱧ ᱦᱮᱡ ᱞᱮᱱᱟ᱾ ᱚ ᱦᱚᱸ᱾ ᱡᱟᱹᱥᱛᱤ ᱠᱟᱛᱷᱟ ᱫᱚ ᱵᱟᱝᱟ᱾ ᱫᱷᱤᱱᱟᱹᱝ ᱵᱟᱠᱷᱨᱟ ᱤᱧ ᱯᱩᱨᱟᱹ ᱨᱮᱰᱤ ᱨᱤᱧ ᱛᱟᱦᱮᱱ ᱠᱟᱱᱟ᱾ ᱦᱳᱭ, ᱢᱟ ᱛᱚᱵᱮ᱾ ᱚᱠᱟᱨᱮ ᱢᱟᱥᱮ, ᱚᱠᱟᱨᱮ ᱢᱟᱥᱮ? ᱦᱮᱸ, ᱚᱠᱟᱨᱮ? ᱟᱞᱮ ᱦᱮᱸ? ᱟᱞᱮ ᱦᱟᱱᱟ ᱠᱩᱞᱦᱤ ᱢᱩᱪᱟᱹᱫ ᱥᱮᱫ᱾ ᱦᱳᱭ, ᱠᱩᱞᱦᱤ ᱢᱩᱪᱟᱹᱫ ᱚᱱᱮ ᱚᱱᱟ ᱰᱟᱹᱦᱤ ᱫᱷᱟᱨᱮ ᱵᱟᱠᱷᱟᱡ᱾ ᱦᱳᱭ, ᱦᱳᱭ᱾ ᱦᱮᱸ? ᱚᱱᱛᱮᱧ ᱤᱫᱤᱭᱟ ᱥᱮ? ᱚᱱᱛᱮ ᱤᱫᱤᱭ ᱢᱮ, ᱚᱱᱛᱮ, ᱱᱚᱛᱮ ᱨᱮᱫᱚ ᱫᱟᱫᱟ ᱛᱟᱠᱚ ᱠᱚᱠᱚ ᱧᱮᱞ ᱧᱟᱢᱟ, ᱵᱟᱲᱟ ᱠᱷᱟᱨᱟᱯ ᱠᱚ ᱵᱩᱡᱷᱟᱹᱣᱟ᱾ ᱦᱳᱭ, ᱦᱳᱭ᱾ ᱵᱩᱡᱷᱟᱹᱣ? ᱵᱟᱠᱷᱟᱱ ᱤᱧ ᱦᱚᱸ ᱟᱨᱚ ᱠᱚ ᱢᱩᱪᱟᱹᱫ ᱨᱮᱠᱚ ᱢᱤᱛᱟᱹᱧᱟ, ᱨᱟᱭᱵᱟᱨᱮᱢ ᱵᱩᱡᱷᱟᱹᱣᱟ᱾ ᱨᱟᱭᱵᱟᱨᱮᱢ ᱪᱤᱠᱟᱹᱭᱮᱱᱟ? ᱟᱹᱰᱤ ᱤᱭᱟᱹ ᱠᱟᱛᱷᱟ᱾ ᱟᱞᱟᱝ ᱵᱷᱤᱛᱤᱨ ᱱᱚᱣᱟ ᱫᱚ ᱯᱟᱨᱥᱚᱱᱟᱞ ᱠᱟᱛᱷᱟ ᱛᱟᱞᱟᱝ, ᱩᱠᱩ ᱫᱟᱱᱟᱝ ᱠᱟᱛᱷᱟ᱾ ᱩᱠᱩ ᱫᱟᱱᱟᱝ ᱠᱟᱛᱷᱟ᱾ ᱦᱳᱭ᱾ ᱟᱢ ᱡᱟᱦᱟᱱᱟᱜ ᱮᱢ ᱞᱟᱹᱭᱟ ᱦᱤᱞᱤ, ᱚᱱᱟᱜᱤᱧ ᱠᱤᱨᱤᱧᱟ᱾ ᱵᱟ᱾ ᱦᱳᱭ, ᱡᱟᱦᱟᱸ ᱜᱚᱫ ᱟᱠᱟᱱᱟ ᱛᱮᱦᱮᱧ ᱤᱧ ᱴᱷᱮᱱ ᱱᱤᱛᱚᱜ ᱯᱩᱭᱥᱟᱹ ᱢᱮᱱᱟᱜᱼᱟ, ᱤᱧ ᱵᱟᱦᱨᱮ ᱫᱤᱥᱚᱢ ᱠᱷᱚᱱᱤᱧ ᱦᱮᱡ ᱠᱟᱱᱟ, ᱯᱩᱭᱥᱟᱹ ᱠᱚ ᱦᱮᱱᱟᱜ ᱠᱟᱜ ᱵᱩᱡᱷᱟᱹᱣ᱾ ᱟᱪᱪᱷᱟ, ᱴᱷᱤᱠ ᱜᱮᱭᱟ, ᱢᱟ ᱛᱚᱵᱮ᱾ ᱡᱟᱦᱟᱱᱟᱜ ᱮᱢ ᱡᱚᱢᱟ, ᱚᱱᱟᱜᱤᱧ ᱡᱚᱢ ᱦᱚᱪᱚ ᱢᱮᱭᱟ᱾ ᱢᱮᱱᱠᱷᱟᱱ ᱱᱤᱱᱟᱹᱜ ᱠᱟᱹᱢᱤ ᱠᱚᱨᱟᱣ ᱠᱟᱜ ᱢᱮ᱾ ᱦᱩᱸᱧ ᱠᱚᱨᱟᱣ ᱠᱟᱜ ᱛᱟᱢᱟ᱾ ᱦᱩᱭᱱᱟ ᱛᱚ? ᱴᱷᱤᱠ ᱜᱮᱭᱟ ᱛᱚᱵᱮ, ᱦᱮᱸ? ᱤᱱᱠᱟᱹ ᱜᱮ, ᱦᱮᱸ? ᱢᱟᱲᱟᱝ ᱠᱟᱹᱢᱤ᱾ ᱦᱮᱸ, ᱢᱟ ᱛᱚᱵᱮ᱾ ᱟᱢ ᱦᱚᱸ ᱟᱢᱟᱜ ᱠᱟᱹᱢᱤ ᱨᱮ ᱞᱟᱜᱟᱜ ᱢᱮ᱾ ᱞᱟᱜᱟᱣ ᱫᱷᱤᱱᱟᱹᱝ ᱩᱛᱟᱹᱨ ᱨᱮᱞᱟᱝ ᱱᱤᱛ ᱜᱮᱧ ᱯᱷᱳᱱ ᱩᱛᱟᱹᱨᱟᱭᱟ, ᱪᱮᱫ ᱮᱢ ᱞᱟᱹᱭᱮᱜᱼᱟ? ᱢᱟ ᱛᱚᱵᱮ, ᱦᱮᱸ? ᱦᱮᱸ, ᱢᱟ᱾ ᱭᱟ, ᱜᱚᱴᱟᱧ ᱠᱚᱭᱚᱜ ᱵᱷᱟᱜᱟᱣᱮᱱᱟ, ᱮᱱᱛᱮ ᱨᱮᱦᱚᱸ ᱱᱩᱭ ᱤᱧ ᱦᱤᱞᱤᱭᱟᱜ ᱢᱟ ᱫᱮᱠᱷᱟ ᱜᱮ ᱵᱟᱹᱱᱩᱜᱼᱟ᱾ ᱥᱮ ᱢᱮᱛᱟ ᱫᱤᱧᱟᱭ ᱛᱟᱨᱟᱥᱤᱧ ᱵᱮᱲᱟ ᱦᱤᱡᱩᱜᱼᱟᱭ ᱱᱚᱣᱟ ᱡᱟᱭᱜᱟ ᱛᱮ, ᱠᱩᱞᱦᱤ ᱢᱩᱪᱟᱹᱫ ᱱᱚᱜᱼᱚᱭ ᱱᱚᱣᱟ ᱠᱷᱤᱡᱩᱨ ᱫᱟᱨᱮ ᱴᱷᱮᱱᱮ ᱞᱟᱹᱭ ᱞᱮᱫᱼᱟ, ᱠᱷᱤᱡᱩᱨ ᱫᱟᱨᱮ ᱠᱚ ᱢᱮᱱᱟᱜᱼᱟ᱾ ᱱᱚᱸᱰᱮᱧ ᱛᱤᱸᱜᱩ ᱟᱠᱟᱱᱟ, 2 ᱜᱷᱚᱱᱴᱟ ᱜᱟᱱ ᱦᱩᱭᱱᱟ, ᱢᱮᱱᱠᱷᱟᱱ ᱫᱮᱠᱷᱟ ᱜᱮ ᱵᱟᱹᱱᱩᱜᱼᱟ᱾ ᱚᱠᱚᱭ ᱠᱩᱲᱤ ᱟᱹᱜᱩ ᱠᱟᱛᱮ ᱦᱤᱡᱩᱜᱼᱟᱭ ᱞᱟᱹᱭ ᱞᱮᱫᱼᱟᱭ, ᱚᱠᱚᱭ ᱪᱚᱝ ᱮ ᱧᱟᱢ ᱠᱟᱣᱫᱤᱧᱟᱭ ᱢᱤᱫᱴᱟᱝ᱾ ᱮᱱᱟᱝ ᱵᱟᱨ ᱵᱟᱨᱤᱧ ᱞᱟᱹᱭ ᱟᱫᱮᱭᱟ, ᱦᱮᱸ ᱦᱩᱸ ᱠᱮᱜᱼᱟᱭ᱾ ᱱᱤᱛᱚᱜ ᱫᱷᱟᱹᱵᱤᱡ ᱫᱮᱠᱷᱟ ᱵᱟᱹᱱᱩᱜᱼᱟ, ᱦᱤᱡᱩᱜ ᱟᱹᱠᱤᱱ ᱥᱮ ᱵᱟᱝᱟ, ᱤᱧ ᱫᱚ ᱵᱚᱲᱚ ᱢᱩᱥᱠᱤᱞ ᱜᱤᱧ ᱵᱩᱡᱷᱟᱹᱣ ᱪᱟᱵᱟ ᱠᱮᱜᱼᱟ᱾ ᱟᱨ ᱵᱟᱝᱠᱷᱟᱱ ᱫᱚ ᱦᱟᱸᱜ ᱤᱧ ᱨᱩᱣᱟᱹᱲ ᱡᱚᱝᱟᱜᱼᱟ᱾ ᱦᱟᱹᱴ᱾ ᱦᱟᱯᱮ, ᱟᱨ 10 ᱢᱤᱱᱤᱴ, ᱟᱨ 10 ᱢᱤᱱᱤᱴ ᱤᱧ ᱛᱟᱺᱜᱤ ᱠᱤᱱᱟ᱾ ᱡᱩᱫᱤ ᱠᱤᱱ ᱦᱤᱡᱩᱜᱼᱟ, ᱵᱮᱥ ᱠᱟᱛᱷᱟ, ᱵᱟᱠᱷᱟᱡ ᱫᱚ ᱤᱧ ᱫᱚᱧ ᱩᱴᱷᱟᱹᱣ ᱡᱚᱝᱟᱜᱼᱟ᱾ ᱦᱤᱞᱤ, ᱪᱮᱫ ᱭᱟ? ᱟᱢ ᱫᱚ ᱢᱟᱹᱱᱢᱤ ᱥᱮ ᱪᱮᱫ? ᱦᱮᱸ? ᱪᱤᱞᱤ ᱞᱮᱠᱟ ᱟᱫᱚᱢ ᱧᱮᱞ ᱢᱟᱱᱮ, ᱠᱟᱱ ᱛᱮ? ᱮᱱᱟᱝ ᱠᱷᱚᱱ 1 ᱜᱷᱚᱱᱴᱟ, 2 ᱜᱷᱚᱱᱴᱟ ᱦᱩᱭᱱᱟ, ᱱᱚᱰᱮ ᱢᱟᱲᱟᱝ ᱥᱮᱱ ᱢᱤᱫ ᱫᱷᱟᱣ, ᱛᱟᱭᱚᱢ ᱥᱮᱱ ᱢᱤᱫ ᱫᱷᱟᱣ, ᱡᱚᱡᱚᱢ ᱥᱮᱱ ᱢᱤᱫ ᱫᱷᱟᱣ, ᱞᱮᱸᱜᱟ ᱥᱮᱱ ᱢᱤᱫ ᱫᱷᱟᱣ, ᱜᱚᱴᱟᱧ ᱠᱚᱭᱚᱜ ᱵᱟᱲᱟᱭᱮᱫᱼᱟ, ᱢᱮᱱᱠᱷᱟᱱ ᱟᱢᱟᱜ ᱫᱮᱠᱷᱟ ᱜᱮ ᱵᱟᱹᱱᱩᱜᱼᱟ᱾ ᱞᱟᱹᱭ ᱞᱮᱫᱼᱟᱢ ᱛᱟᱨᱟᱥᱤᱧ ᱵᱮᱲᱟᱢ ᱧᱮᱯᱮᱞᱟ, ᱢᱮᱱᱠᱷᱟᱱ ᱩᱱᱟᱹᱜ ᱜᱷᱟᱹᱲᱤᱡ ᱦᱮᱡ ᱠᱟᱛᱮᱧ ᱛᱤᱸᱜᱩ ᱟᱠᱟᱱᱟ, ᱚᱠᱟ ᱥᱮᱱᱮᱢ ᱪᱟᱞᱟᱣ ᱞᱮᱱᱟ ᱴᱷᱤᱠᱟᱹᱬ ᱜᱮ ᱵᱟᱹᱱᱩᱜᱼᱟ᱾ ᱭᱟ ᱡᱟᱹᱰᱩ᱾ ᱮ ᱵᱚᱠᱚᱧ ᱠᱩᱲᱤ ᱟᱹᱜᱩᱧ ᱪᱟᱞᱟᱣ ᱞᱮᱱᱟ᱾ ᱢᱟᱱᱮ ᱤᱧᱤᱡ ᱥᱟᱸᱜᱟᱛ ᱠᱩᱲᱤ? ᱦᱳᱭ᱾ ᱟᱹᱜᱩ ᱠᱟᱫᱮᱭᱟ? ᱟᱹᱜᱩ ᱠᱟᱫᱮ ᱵᱟ ᱪᱮᱛᱟ᱾ ᱥᱟᱹᱨᱤ? ᱥᱟᱹᱨᱤ᱾ ᱢᱟᱱᱮ ᱢᱤᱫ ᱫᱷᱟᱣ ᱨᱮ ᱯᱩᱨᱟᱹ ᱨᱮᱰᱤ? ᱨᱮᱰᱤ ᱢᱟᱱᱮ ᱫᱚ ᱩᱱᱤ ᱫᱚ ᱟᱪᱪᱷᱟ, ᱢᱤᱫ ᱡᱟᱦᱟᱸ ᱫᱷᱟᱣ ᱨᱮ ᱠᱟᱱ ᱚᱰᱚᱠ ᱦᱮᱡ ᱟᱠᱟᱱᱟ᱾ ᱜᱮ᱾ ᱦᱤᱞᱤ, ᱟᱢᱮᱢ ᱠᱩᱞᱤ ᱞᱮᱫᱮᱭᱟ, ᱢᱟᱱᱮ ᱤᱧᱟᱹᱜ ᱠᱟᱛᱷᱟ ᱠᱚᱢ ᱞᱟᱹᱭ ᱟᱫᱮ ᱛᱟᱦᱮᱸᱫ? ᱦᱚᱸᱧ ᱞᱟᱹᱭ ᱟᱫᱮ ᱛᱟᱦᱮᱸᱫ᱾ ᱚᱰᱚᱠ ᱦᱮᱡ ᱢᱟᱱᱮ ᱛᱮᱦᱮᱧ ᱜᱮ ᱯᱩᱨᱟᱹ ᱤᱫᱤ? ᱦᱚᱸᱢ ᱞᱟᱹᱭᱮᱫ ᱛᱟᱦᱮᱸᱫ ᱫᱚ ᱛᱮᱦᱮᱧ ᱜᱮᱢ ᱵᱟᱯᱞᱟ ᱩᱛᱟᱹᱨᱚᱜ ᱫᱚ᱾ ᱯᱩᱨᱟᱹ ᱥᱮᱴᱤᱝ ᱟᱹᱫᱤᱧᱟ ᱢᱤᱫ ᱫᱷᱟᱣ ᱨᱮ᱾ ᱟᱫᱚ᱾ ᱢᱟᱱᱮ ᱪᱮᱫ ᱮᱢ ᱞᱟᱹᱭᱟ ᱦᱤᱞᱤ? ᱵᱟᱝ, ᱵᱟᱹᱧ ᱞᱟᱹᱭᱟ᱾ ᱢᱟᱱᱮ ᱱᱩᱱᱟᱹᱜ ᱨᱟᱹᱥᱠᱟᱹᱧ ᱵᱩᱡᱷᱟᱹᱣᱮᱫᱼᱟ, ᱵᱟᱹᱧ ᱞᱟᱹᱭ ᱫᱟᱲᱮᱭᱟᱜᱼᱟ, ᱪᱮᱫ ᱦᱚᱸ ᱵᱟᱹᱧ ᱞᱟᱹᱭ ᱫᱟᱲᱮᱭᱟᱜᱼᱟ᱾ ᱟᱹᱰᱤ ᱨᱟᱹᱥᱠᱟᱹ, ᱢᱟᱱᱮ ᱛᱮᱦᱮᱧ ᱤᱧᱟᱹᱜ ᱟᱸᱥ ᱢᱟᱱᱮ ᱴᱟᱴᱣᱟ ᱡᱤᱣᱤ ᱯᱩᱨᱟᱹ ᱢᱮᱴᱟᱣ ᱩᱛᱟᱹᱨᱚᱜᱼᱟ᱾ ᱢᱮᱴᱟᱣ ᱩᱛᱟᱹᱨᱚᱜᱼᱟ? ᱦᱮᱸ᱾ ᱛᱮᱦᱮᱧ ᱫᱚ ᱤᱧᱟᱹᱜ ᱠᱩᱠᱢᱩ ᱯᱩᱨᱟᱹ, ᱪᱮᱫ ᱤᱧ ᱞᱟᱹᱭᱟ, ᱥᱟᱹᱨᱤ ᱩᱛᱟᱹᱨᱚᱜ ᱛᱤᱧᱟᱹ᱾ ᱵᱟ᱾ ᱦᱳᱭ, ᱚᱱᱮ ᱡᱮ ᱰᱟᱺᱜᱩᱣᱟᱹ ᱡᱤᱵᱚᱱ ᱡᱟᱦᱟᱸ ᱛᱟᱦᱮᱸ ᱠᱟᱱ ᱛᱤᱧᱟᱹ, ᱛᱮᱦᱮᱧ ᱠᱷᱚᱡ ᱫᱚ ᱟᱫᱚ ᱰᱟᱺᱜᱩᱣᱟᱹ ᱡᱤᱵᱚᱱ ᱫᱚ ᱯᱩᱨᱟᱹ ᱢᱩᱪᱟᱹᱫ ᱩᱛᱟᱹᱨᱚᱜᱼᱟ᱾ ᱵᱩᱡᱷᱟᱹᱣ ᱠᱮᱜᱼᱟᱢ ᱥᱮ ᱵᱟᱝ? ᱦᱮᱸ? ᱟᱫᱚ ᱛᱚᱵᱮ ᱪᱮᱫ ᱞᱮᱠᱟᱱ ᱡᱤᱵᱚᱱ? ᱚ, ᱵᱟᱯᱞᱟ ᱡᱤᱵᱚᱱ ᱱᱤᱛᱚᱜ ᱫᱚ? ᱦᱳᱭ, ᱵᱟᱯᱞᱟ ᱡᱤᱵᱚᱱ ᱱᱤᱛ ᱫᱚ ᱦᱟᱸᱜ ᱮᱛᱚᱦᱚᱵᱚᱜᱼᱟ᱾ ᱚ ᱦᱚ, ᱚᱱᱟ ᱠᱟᱛᱷᱟ᱾ ᱦᱳᱭ᱾ ᱦᱳᱭ᱾ ᱮ ᱦᱤᱞᱤ᱾ ᱦᱚᱸ᱾ ᱟᱫᱚ ᱛᱟᱭᱚᱢ ᱥᱮᱫ ᱨᱮᱜᱮ ᱥᱟᱸᱜᱟᱛ ᱠᱩᱲᱤ ᱢᱟᱭ ᱛᱟᱦᱮᱸᱭᱮᱱ ᱫᱚ, ᱠᱟᱹᱴᱤᱡ ᱮᱢ ᱚᱪᱚᱜ ᱧᱚᱜ ᱠᱚᱜ ᱠᱷᱟᱱ ᱫᱚ ᱱᱟᱥᱮᱱᱟᱜ ᱦᱩᱱᱟᱹᱝ ᱠᱟᱹᱴᱤᱡ ᱤᱧ ᱢᱮᱫ ᱯᱮᱨᱮᱡ ᱤᱧ ᱧᱮᱞ ᱠᱮᱭᱟ᱾ ᱟᱫᱚᱢ ᱧᱮᱞ ᱩᱛᱟᱹᱨᱮᱭᱟ? ᱟᱫᱚ ᱵᱟᱹᱧ, ᱤᱧ ᱵᱟᱠᱷᱨᱟ ᱜᱮᱢ ᱟᱹᱜᱩ ᱠᱟᱫᱮ ᱫᱚ᱾ ᱭᱟ ᱦᱳᱭ, ᱟᱢ ᱵᱟᱠᱷᱨᱟ ᱜᱮ ᱟᱫᱚ᱾ ᱦᱳᱭ᱾ ᱟᱫᱚ ᱩᱱ ᱡᱳᱨᱮᱢ ᱞᱚᱜᱚᱱᱚᱜ ᱠᱟᱱ ᱫᱚ᱾ ᱢᱟᱱᱮ ᱪᱮᱫ ᱤᱧ ᱞᱟᱹᱭᱟ, ᱢᱟᱱᱮ ᱨᱟᱹᱥᱠᱟᱹ ᱨᱮᱱᱟᱜ ᱱᱤᱛ ᱫᱚ ᱢᱩᱪᱟᱹᱫ ᱜᱮ ᱵᱟᱹᱱᱩᱜᱼᱟ᱾ ᱵᱟ᱾ ᱦᱳᱭ᱾ ᱟᱫᱚ ᱚᱱᱟ ᱠᱷᱟᱹᱛᱤᱨ ᱟᱹᱰᱤ ᱡᱳᱨ ᱜᱮ ᱧᱮᱞ ᱥᱟᱱᱟᱧ ᱠᱟᱱᱟ, ᱱᱟᱥᱮᱱᱟᱜ ᱡᱩᱫᱤ ᱢᱤᱫ ᱫᱷᱟᱨᱮ ᱠᱚᱜᱼᱟ, ᱛᱚ ᱤᱧ ᱱᱟᱥᱮᱱᱟᱜ ᱢᱚᱱᱮ ᱯᱮᱨᱮᱡ, ᱢᱮᱫ ᱯᱮᱨᱮᱡ, ᱡᱷᱚᱛᱚ ᱯᱮᱨᱮᱡ ᱤᱧ ᱧᱮᱞ ᱧᱚᱜ ᱠᱮᱭᱟ ᱦᱩᱱᱟᱹᱝ᱾ ᱵᱟ, ᱢᱤᱫ ᱫᱮᱠᱷᱟ ᱨᱮ ᱩᱱᱟᱹᱜ? ᱟᱫᱚ ᱧᱮᱞ ᱧᱚᱜ ᱠᱟᱛᱮ ᱟᱫᱚ ᱦᱟᱱᱛᱮ ᱜᱮᱞᱤᱧ ᱜᱚᱛᱚ ᱠᱚᱜᱼᱟ ᱦᱩᱱᱟᱹᱝ ᱢᱟᱲᱟᱝ ᱥᱮᱱ ᱜᱮ᱾ ᱚ ᱦᱚᱸ, ᱢᱟ ᱛᱚᱵᱮ ᱧᱮᱞ ᱢᱮ ᱢᱟ᱾ ᱦᱮᱸ? ᱢᱟ ᱧᱮᱞᱮ ᱢᱮ ᱛᱚᱵᱮ᱾ ᱧᱮᱞ ᱩᱛᱟᱹᱨᱤᱧ? ᱦᱮᱸ, ᱧᱮᱞ ᱩᱛᱟᱹᱨᱮ ᱢᱮ ᱟᱨ ᱤᱧ ᱦᱚᱧ ᱚᱪᱚᱜ ᱩᱛᱟᱹᱨᱚᱜᱼᱟ᱾ ᱟᱪᱪᱷᱟ, ᱢᱤᱫ ᱫᱷᱟᱨᱮᱜ ᱢᱮ ᱛᱚᱵᱮ᱾ ᱱᱩᱭ? ᱮ, ᱦᱳᱭ, ᱱᱩᱭ ᱜᱮ᱾ ᱦᱮᱸ? ᱦᱳᱭ, ᱱᱩᱭ ᱜᱮ᱾ ᱟᱫᱚ ᱧᱮᱞ ᱛᱮᱢᱟ ᱟᱹᱰᱤ ᱡᱷᱟᱠᱟᱥ ᱜᱮ ᱧᱮᱞᱚᱜ ᱠᱟᱱᱟ, ᱢᱮᱫᱦᱟ ᱢᱟ ᱵᱟᱝ ᱧᱮᱞᱚᱜ ᱠᱟᱱ ᱛᱟᱭ, ᱠᱩᱴᱵᱩᱨ ᱟᱠᱟᱱ ᱫᱚ᱾ ᱦᱮᱸ? ᱪᱮᱫ ᱦᱤᱞᱤ, ᱪᱮᱫ ᱮᱢ ᱞᱟᱸᱫᱟᱭᱮᱜᱼᱟ ᱚᱱᱠᱟ ᱫᱚ? ᱭᱟ, ᱟᱢᱟᱜ ᱠᱟᱛᱷᱟ ᱟᱸᱡᱚᱢ ᱛᱮ ᱱᱩᱭ ᱞᱟᱸᱫᱟ ᱜᱮ ᱥᱟᱱᱟᱭᱮ ᱠᱟᱱᱟ᱾ ᱚ ᱦᱚᱸ, ᱞᱟᱡᱟᱜ ᱠᱟᱱᱟ? ᱞᱟᱡᱟᱜ ᱠᱟᱱ ᱵᱟᱭ ᱪᱮᱫᱟ᱾ ᱚ ᱦᱚᱸ, ᱠᱷᱩᱡ ᱠᱷᱩᱡ ᱮ ᱞᱟᱸᱫᱟᱭᱮᱜᱼᱟ ᱚᱱᱟ ᱠᱷᱟᱹᱛᱤᱨ᱾ ᱟᱪᱪᱷᱟ, ᱡᱟᱦᱟᱸ ᱠᱟᱱ ᱜᱮ ᱦᱤᱞᱤ᱾ ᱦᱮᱸ᱾ ᱞᱟᱹᱭ ᱧᱚᱜ ᱟᱭ ᱢᱮᱥᱮ, ᱵᱚᱦᱚᱜ ᱠᱟᱹᱴᱤᱡ ᱮ ᱛᱩᱞ ᱧᱚᱜ ᱢᱟᱭ᱾ ᱵᱚᱦᱚᱜ ᱮ ᱛᱩᱞᱟ? ᱦᱳᱭ, ᱢᱮᱱᱫᱚ ᱟᱡᱟᱜ ᱢᱮᱫᱦᱟ ᱠᱟᱹᱴᱤᱡ ᱤᱧ ᱧᱮᱞᱟ, ᱟᱫᱚ ᱱᱚᱝᱠᱟ ᱠᱟᱱ ᱫᱚ, ᱤᱧ ᱢᱟ ᱱᱚᱝᱠᱟ ᱠᱟᱛᱮ ᱤᱧ ᱩᱭᱩᱝ ᱮᱭᱟ ᱥᱮ ᱪᱮᱫ? ᱭᱟ, ᱚᱱᱟ ᱠᱟᱛᱷᱟ ᱫᱚ ᱵᱟᱝᱟ᱾ ᱟᱫᱚ? ᱟᱫᱚ ᱤᱧ ᱫᱚ ᱞᱟᱡᱟᱣ ᱧᱚᱜᱚᱜ ᱠᱟᱱ ᱫᱚ᱾ ᱞᱟᱡᱟᱜ ᱠᱟᱱᱟᱭ? ᱡᱟᱦᱟᱸ ᱞᱮᱠᱟ ᱨᱮᱜᱮ ᱱᱟᱥᱮᱱᱟᱜ ᱞᱟᱡᱟᱣ ᱠᱚ ᱠᱟᱹᱴᱤᱡ ᱫᱮᱭᱟ ᱧᱚᱜ ᱠᱟᱛᱮ ᱠᱚᱭᱚᱜ ᱫᱚᱨᱠᱟᱨ᱾ ᱢᱮᱫ ᱢᱮᱫ ᱡᱩᱫᱤ ᱧᱮᱯᱮᱞ ᱵᱟᱭ ᱦᱩᱭᱩᱜᱼᱟ, ᱛᱚᱵᱮ ᱟᱹᱞᱤᱧ ᱵᱷᱤᱛᱤᱨ ᱨᱮ ᱢᱟᱱᱮ ᱫᱩᱞᱟᱹᱲ ᱥᱟᱹᱜᱟᱹᱭ ᱛᱚᱯᱚᱞᱚᱜᱼᱟ ᱪᱤᱠᱟᱹᱛᱮ? ᱚᱱᱟ ᱦᱚᱸ ᱦᱳᱭ᱾ ᱥᱟᱹᱨᱤ ᱥᱮ ᱵᱟᱝ? ᱦᱳᱭ, ᱥᱟᱹᱨᱤ ᱜᱮ᱾ ᱦᱳᱭ, ᱢᱟ ᱟᱫᱚ᱾ ᱵᱟᱠᱷᱟᱡ ᱟᱢ ᱜᱮ ᱴᱩᱴᱨᱤ ᱚᱴᱟᱜ ᱛᱟᱭ ᱢᱮ᱾ ᱤᱧ ᱜᱮ ᱴᱩᱴᱨᱤᱧ ᱚᱴᱟᱜ ᱛᱟᱭᱟ᱾ ᱪᱮᱞᱮ ᱨᱤᱛᱟ, ᱪᱮᱫ ᱮᱢ ᱞᱟᱹᱭᱮᱜᱼᱟ? ᱴᱩᱴᱨᱤᱧ ᱚᱴᱟᱜ ᱛᱟᱢᱟ ᱥᱮ ᱥᱟᱸᱜᱟᱛ ᱢᱟᱹᱭ ᱠᱚᱲᱟ ᱜᱮ ᱴᱩᱴᱨᱤ ᱫᱚ ᱚᱴᱟᱜ ᱛᱟᱢᱟ? ᱥᱟᱸᱜᱟᱛ ᱠᱚᱲᱟ᱾ ᱥᱟᱸᱜᱟᱛ ᱠᱚᱲᱟ ᱜᱮ ᱞᱟᱹᱭᱮᱜᱼᱟ᱾ ᱥᱟᱸᱜᱟᱛ ᱠᱚᱲᱟ ᱵᱟᱝ, ᱜᱮ᱾ ᱤᱧ ᱫᱚ ᱵᱟᱹᱧ, ᱤᱧ ᱦᱚᱸ ᱞᱟᱡᱟᱣ ᱜᱤᱧ ᱵᱩᱡᱷᱟᱹᱣᱮᱜᱼᱟ᱾ ᱞᱟᱡᱟᱣ ᱜᱮᱢ ᱵᱩᱡᱷᱟᱹᱣᱮᱜᱼᱟ᱾ ᱟᱫᱚᱧ ᱚᱴᱟᱜ ᱟᱢᱟ᱾ ᱦᱳᱭ, ᱟᱢ ᱜᱮ ᱚᱴᱟᱜ ᱛᱟᱭ ᱢᱮ᱾ ᱮ ᱦᱤᱞᱤ, ᱢᱟᱥᱮ ᱞᱚᱜᱚᱱ ᱧᱚᱜ ᱚᱴᱟᱜ ᱛᱟᱭ ᱢᱮ, ᱢᱮᱫᱦᱟ ᱢᱟ ᱟᱹᱰᱤ ᱡᱳᱨ ᱧᱮᱞ ᱥᱟᱱᱟᱧ ᱠᱟᱱᱟ᱾ ᱦᱳᱭ, ᱛᱚᱵᱮᱧ ᱚᱴᱟᱜ ᱮ ᱠᱟᱱᱟ᱾ ᱦᱳᱭ, ᱦᱳᱭ᱾ ᱢᱟ, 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 ᱞᱚᱜᱚᱱ ᱧᱚᱜ᱾ ᱟᱭᱳ ᱱᱟ᱾ ᱮ ᱦᱤᱞᱤ, ᱟᱢ ᱫᱚ ᱢᱟᱱᱮ ᱢᱩᱪᱟᱹᱫ ᱨᱮ ᱟᱢ ᱫᱚ ᱱᱩᱭᱮᱢ ᱟᱹᱜᱩᱣᱟᱫᱤᱧᱟ? ᱮ, ᱪᱤᱠᱟᱹ ᱟᱠᱟᱱ ᱛᱮ ᱱᱩᱭ ᱫᱚ? ᱪᱤᱠᱟᱹ ᱫᱚ ᱵᱟᱝᱟ, ᱪᱚᱨᱚᱠ ᱢᱟᱭ ᱧᱮᱞᱚᱜ ᱠᱟᱱ ᱜᱮ, ᱠᱟᱹᱴᱤᱡ ᱠᱚᱞᱚᱨ ᱰᱤᱯᱷᱮᱠᱴ, ᱵᱩᱡᱷᱟᱹᱣ ᱥᱮ, ᱠᱚᱞᱚᱨ ᱡᱟᱹᱥᱛᱤᱭᱮᱱ ᱛᱟᱭᱟ᱾ ᱚ, ᱠᱚᱞᱚᱨ ᱡᱟᱹᱥᱛᱤᱭᱮᱱᱟ? ᱦᱳᱭ, ᱠᱚᱞᱚᱨ ᱡᱟᱹᱥᱛᱤᱭᱮᱱᱟ᱾ ᱚ, ᱠᱚᱞᱚᱨ ᱡᱟᱹᱥᱛᱤ ᱠᱮᱫ ᱢᱮ? ᱦᱮᱸᱫᱮ ᱠᱚᱞᱚᱨ ᱡᱟᱹᱥᱛᱤᱭᱮᱱᱟ᱾ ᱟᱫᱚ ᱪᱮᱫ ᱞᱮᱠᱟ, ᱟᱫᱚ ᱟᱨᱟᱜ ᱠᱚᱞᱚᱨ ᱥᱮ? ᱦᱳᱭ, ᱠᱟᱹᱴᱤᱡ ᱯᱷᱮᱱᱴᱟ ᱯᱷᱮᱱᱴᱤ ᱠᱚᱞᱚᱨ ᱛᱟᱦᱮᱸ ᱠᱚᱜ ᱠᱷᱟᱱ ᱫᱚ ᱱᱟᱯᱟᱭ ᱠᱚᱜᱼᱟ᱾ ᱵᱟ᱾ ᱦᱳᱭ᱾ ᱭᱟ, ᱪᱮᱫ ᱤᱧ ᱞᱟᱹᱭᱟᱢᱟ? ᱟᱫᱚ ᱵᱟᱠᱚ ᱛᱟᱦᱮᱸ ᱠᱟᱱᱟ? ᱟᱫᱚ ᱵᱟᱠᱚ ᱛᱟᱦᱮᱸ ᱠᱟᱱᱟ᱾ ᱢᱤᱫᱴᱟᱝ ᱦᱚᱸ ᱵᱟᱠᱚ ᱛᱟᱦᱮᱸ ᱠᱟᱱᱟ? ᱭᱟ, ᱵᱟᱠᱚ, ᱢᱤᱫᱴᱟᱝ ᱜᱟᱱ ᱦᱚᱸ ᱵᱟᱹᱱᱩᱜ ᱠᱟᱜ ᱠᱚᱣᱟ᱾ ᱱᱩᱭ ᱥᱩᱢᱩᱝ ᱜᱮ? ᱱᱩᱭ ᱥᱩᱢᱩᱝ ᱜᱮ᱾ ᱟᱫᱚ ᱚᱱᱟ ᱠᱷᱟᱹᱛᱤᱨᱮᱢ ᱵᱷᱟᱹᱵᱤ ᱠᱮᱜᱼᱟ ᱯᱟᱞᱮ ᱪᱮᱫᱟᱜ, ᱰᱟᱺᱜᱩᱣᱟᱹ ᱛᱮ ᱪᱮᱫᱟᱜ ᱮᱢ ᱛᱟᱦᱮᱱᱟ? ᱦᱳᱭ, ᱦᱳᱭ, ᱦᱳᱭ᱾ ᱟᱫᱚ ᱮᱱᱛᱮ ᱨᱮ ᱵᱟᱯᱞᱟ ᱨᱮᱦᱚᱸ ᱧᱩᱛᱩᱢ ᱠᱚᱜ ᱢᱮ, ᱵᱟᱯᱞᱟ ᱧᱩᱛᱩᱢ ᱢᱟ ᱵᱟ, ᱱᱩᱭ ᱛᱟᱹᱱᱤᱡ ᱨᱮᱦᱚᱸ ᱤᱫᱤ ᱠᱟᱛᱮ ᱥᱚᱝᱥᱟᱨ ᱠᱟᱜ ᱢᱮ᱾ ᱦᱳᱭ, ᱦᱳᱭ᱾ ᱟᱪᱪᱷᱟ, ᱴᱷᱤᱠ ᱜᱮᱭᱟ ᱦᱤᱞᱤ, ᱟᱢᱟᱜ ᱠᱟᱛᱷᱟᱧ ᱫᱚᱦᱚᱭᱟ᱾ ᱢᱮᱱᱠᱷᱟᱱ ᱨᱮᱠᱚᱨᱰ ᱠᱚ, ᱯᱟᱴᱟ ᱯᱚᱛᱚᱨ ᱨᱮ ᱨᱮᱠᱚᱨᱰ ᱠᱚ ᱚᱠᱟ ᱞᱮᱠᱟ ᱢᱮᱱᱟᱜ ᱛᱟᱭᱟ? ᱴᱷᱤᱠ ᱴᱷᱟᱠ ᱜᱮᱭᱟ? ᱭᱟ, ᱨᱮᱠᱚᱨᱰ ᱠᱟᱛᱷᱟᱢ ᱞᱟᱹᱭᱮᱜᱼᱟ? ᱦᱳᱭ, ᱦᱳᱭ᱾ ᱭᱟ, ᱨᱮᱠᱚᱨᱰ ᱠᱚᱫᱚ ᱟᱹᱰᱤ ᱱᱟᱯᱟᱭᱟ᱾ ᱟᱹᱛᱩ ᱫᱤᱥᱚᱢ ᱨᱮᱠᱚᱨᱰ? ᱦᱮᱸ, ᱟᱹᱰᱤ ᱪᱚᱨᱚᱠᱟ᱾ ᱦᱟᱴ ᱯᱟᱛᱟ ᱵᱩᱨᱩ ᱡᱟᱛᱨᱟ ᱨᱮᱠᱚᱨᱰ? ᱦᱮᱸ, ᱚᱱᱟ ᱠᱚᱨᱮ ᱢᱟ ᱰᱚᱵᱚᱞ ᱪᱚᱨᱚᱠᱟ᱾ ᱦᱮᱸ? ᱨᱟᱺᱰᱤ ᱪᱷᱟᱹᱰᱩᱭ ᱨᱮᱠᱚᱨᱰ? ᱭᱟ, ᱚᱱᱟ ᱠᱚᱢᱟ ᱛᱟᱹᱦᱩ᱾ ᱯᱩᱨᱟᱹ ᱵᱷᱟᱹᱜᱤ ᱜᱮᱛᱮ? ᱵᱷᱟᱹᱜᱤ ᱜᱮᱛᱮ᱾ ᱚᱠᱟ ᱞᱮᱠᱟᱱ ᱨᱮᱠᱚᱨᱰ ᱢᱟᱥᱮ ᱤᱧ ᱟᱸᱡᱚᱢ ᱥᱟᱱᱟᱧ? ᱭᱟ, ᱯᱩᱱ ᱴᱷᱮᱱᱮ ᱪᱷᱟᱹᱰᱩᱭ ᱠᱟᱱᱟ᱾ ᱯᱩᱱ ᱴᱷᱮᱱ? ᱦᱳᱭ᱾ ᱦᱮᱸ᱾ ᱦᱳᱭ᱾ ᱢᱟᱱᱮ ᱯᱩᱱ ᱴᱷᱮᱱ? ᱦᱮᱸ, ᱯᱩᱱ ᱴᱷᱮᱱ᱾ ᱟᱨ? ᱯᱩᱱ ᱴᱷᱮᱱᱮ ᱪᱷᱟᱹᱰᱩᱭ ᱠᱟᱱᱟ᱾ ᱦᱮᱸ᱾ ᱯᱨᱚᱛᱷᱚᱢ ᱠᱚᱲᱟ ᱴᱷᱮᱱᱮ ᱡᱟᱶᱟᱭ ᱞᱮᱱ ᱫᱚ, ᱦᱮᱸ᱾ ᱩᱱᱤ ᱴᱷᱮᱱ ᱫᱚ 6 ᱪᱟᱸᱫᱚ ᱛᱟᱦᱮᱸ ᱠᱟᱱᱟ᱾ 6 ᱪᱟᱸᱫᱚ? ᱦᱳᱭ᱾ ᱟᱪᱪᱷᱟ᱾ ᱫᱤᱛᱤᱭᱚ ᱠᱚᱲᱟ ᱴᱷᱮᱱᱮ ᱡᱟᱶᱟᱭ ᱞᱮᱱ ᱫᱚ, ᱩᱱᱤ ᱴᱷᱮᱱ ᱫᱚ ᱚᱠᱟᱨᱮ 5 ᱪᱟᱸᱫᱚ ᱪᱮᱫ ᱪᱚ᱾ 5 ᱪᱟᱸᱫᱚ᱾ ᱦᱳᱭ᱾ ᱟᱫᱚ ᱚᱱᱠᱟ ᱚᱱᱠᱟᱛᱮ, ᱚᱱᱠᱟ ᱚᱱᱠᱟᱛᱮ ᱡᱮᱦᱩ ᱯᱩᱱᱭᱟᱹ ᱠᱚᱲᱟ ᱴᱷᱮᱱ ᱫᱚ ᱪᱮᱫ ᱪᱚᱝ ᱵᱟᱨ ᱯᱮ ᱪᱟᱸᱫᱚ ᱠᱟᱛᱮ ᱛᱟᱦᱮᱸ ᱠᱟᱱᱟᱭ, ᱚᱱᱠᱟ ᱠᱟᱛᱮ ᱯᱩᱨᱟᱹ ᱨᱮᱠᱚᱨᱰ ᱫᱚ ᱳᱠᱮ ᱜᱮᱛᱮ᱾ ᱳᱠᱮ ᱢᱟᱱᱮ ᱥᱩᱯᱟᱨ᱾ ᱢᱟᱱᱮ ᱱᱩᱜᱼᱩ ᱱᱩᱭᱟᱜ ᱠᱟᱛᱷᱟᱢ ᱞᱟᱹᱭᱮᱜᱼᱟ ᱛᱚ? ᱦᱳᱭ, ᱱᱩᱭᱟᱜ ᱠᱟᱛᱷᱟ ᱜᱤᱧ ᱞᱟᱹᱭᱮᱜᱼᱟ᱾ ᱧᱮᱞ ᱛᱮᱢᱟ ᱚᱱᱠᱟ ᱵᱟᱭ ᱧᱮᱞᱚᱜ ᱠᱟᱱᱟ, ᱤᱧᱤᱧ ᱞᱟᱹᱭᱮᱜᱼᱟ ᱪᱮᱫ ᱠᱚᱞᱚᱨ ᱵᱟᱹᱲᱛᱤ ᱜᱮᱭᱟ᱾ ᱟᱫᱚ ᱢᱚᱱᱮ ᱢᱚᱱᱮ ᱛᱮ ᱧᱮᱞ ᱛᱤᱧ ᱞᱟᱹᱭᱮᱜᱼᱟ ᱠᱚᱞᱚᱨ ᱵᱟᱹᱲᱛᱤ ᱟᱠᱟᱱᱟ ᱯᱟᱞᱮ, ᱠᱚᱞᱚᱨ ᱵᱟᱹᱲᱛᱤ ᱠᱚ ᱮᱢ ᱠᱟᱜᱼᱟ᱾ ᱢᱮᱱᱠᱷᱟᱱ ᱱᱩᱭ ᱢᱟ ᱡᱷᱚᱛᱚᱱᱟᱜ ᱜᱮ ᱵᱟᱹᱲᱛᱤ ᱜᱮᱛᱟᱭ᱾ ᱦᱳᱭ᱾ ᱡᱷᱚᱛᱚ ᱜᱮ ᱵᱟᱹᱲᱛᱤ ᱜᱮᱛᱟᱭᱟ, ᱢᱟᱥᱮ᱾ ᱭᱟ, ᱱᱚᱝᱠᱟᱱ ᱠᱩᱲᱤ ᱫᱚ ᱵᱟᱢ ᱧᱟᱢ ᱠᱚᱣᱟ ᱭᱟ᱾ ᱟᱪᱪᱷᱟ ᱦᱤᱞᱤ, ᱜᱟᱯᱟ ᱠᱚᱥᱮᱫ ᱨᱚᱯᱚᱲ ᱦᱩᱭᱩᱜᱼᱟ, ᱦᱳᱭ᱾ ᱮ, ᱪᱮᱫᱟᱜ ᱭᱟ? ᱟᱫᱚ ᱛᱮᱦᱮᱧ ᱫᱚ ᱵᱟᱝᱟ, ᱟᱨ ᱢᱤᱫ ᱫᱷᱟᱣ ᱵᱚᱱ ᱨᱚᱯᱚᱲᱟ, ᱛᱮ ᱠᱟᱹᱴᱤᱡ ᱯᱷᱟᱭᱱᱟᱞ ᱵᱟᱲᱟ, ᱠᱟᱹᱴᱤᱡ ᱤᱧ ᱩᱭᱦᱟᱹᱨ ᱵᱟᱲᱟ ᱞᱮᱜᱮ ᱪᱮᱫ ᱪᱤᱠᱟᱹ ᱦᱩᱭᱩᱜᱼᱟ, ᱤᱱᱟᱹ ᱛᱟᱭᱚᱢ᱾ ᱟᱢ ᱢᱟ ᱛᱮᱦᱮᱧ ᱜᱮᱢ ᱵᱟᱯᱞᱟ ᱩᱛᱟᱹᱨᱚᱜ ᱮᱢ ᱞᱟᱹᱭᱮᱫ ᱛᱟᱦᱮᱸ ᱫᱚ᱾ ᱛᱮᱦᱮᱧ ᱵᱟᱯᱞᱟ ᱢᱟᱧ ᱞᱟᱹᱭ ᱞᱮᱜᱼᱟ, ᱢᱮᱱᱠᱷᱟᱱ ᱱᱚᱜᱼᱚᱭ ᱡᱮ ᱡᱟᱦᱟᱸ ᱞᱮᱠᱟ ᱵᱷᱮᱡᱟᱞ ᱢᱟᱞᱮᱢ ᱟᱹᱜᱩᱣᱟᱫᱤᱧᱟ ᱥᱮ, ᱨᱮᱠᱚᱨᱰ, ᱡᱷᱚᱛᱚ ᱨᱮᱠᱚᱨᱰ ᱜᱮ ᱳᱠᱮ ᱜᱮᱭᱟ᱾ ᱛᱟᱯᱚᱨᱮ ᱠᱚᱞᱚᱨ ᱵᱟᱹᱲᱛᱤ ᱥᱟᱞᱟᱜ ᱛᱮ ᱡᱷᱚᱛᱚᱱᱟᱜ ᱵᱟᱹᱲᱛᱤ ᱜᱮᱛᱟᱭᱟ ᱡᱚᱠᱷᱚᱱ, ᱚᱱᱟ ᱠᱷᱟᱹᱛᱤᱨ ᱠᱟᱹᱴᱤᱡ ᱤᱧ ᱞᱟᱹᱭᱮᱜᱼᱟ, ᱠᱟᱹᱴᱤᱡ ᱵᱷᱟᱹᱵᱤ ᱩᱭᱦᱟᱹᱨ ᱵᱟᱲᱟ ᱞᱮᱜᱮ᱾ ᱦᱳᱭ, ᱤᱱᱠᱟᱹ ᱜᱮ ᱦᱤᱞᱤ, ᱦᱳᱭ᱾ ᱭᱟ, ᱦᱟᱯᱮ ᱭᱟ, ᱤᱫᱤ ᱛᱚᱨᱟᱭ ᱢᱮ᱾ ᱦᱮᱸ? ᱤᱫᱤ ᱛᱚᱨᱟᱭ? ᱤᱫᱤ ᱛᱚᱨᱟᱭ ᱢᱮ᱾ ᱵᱟᱝ, ᱛᱮᱦᱮᱧ ᱫᱚ ᱵᱟᱝᱟ, ᱫᱩᱥᱨᱟᱹ᱾ ᱤᱫᱤ ᱛᱚᱨᱟᱭ ᱢᱮ᱾ ᱵᱟᱝᱟ᱾ ᱮ ᱡᱟᱹᱰᱩ, ᱤᱫᱤ ᱛᱚᱨᱟᱭ ᱢᱮ᱾ ᱦᱤᱞᱤ, ᱪᱮᱫ ᱟᱢ ᱵᱟᱢ ᱵᱩᱡᱷᱟᱹᱣ ᱫᱟᱲᱮᱭᱟᱜ ᱠᱟᱱᱟ? ᱤᱧ ᱠᱟᱹᱴᱤᱡ ᱩᱭᱦᱟᱹᱨ ᱵᱟᱠᱷᱨᱟ ᱛᱚ ᱚᱠᱛᱚ ᱫᱚᱨᱠᱟᱨ, ᱤᱧ ᱠᱟᱹᱴᱤᱡ ᱤᱧ ᱩᱭᱦᱟᱹᱨ ᱧᱚᱜᱟ᱾ ᱡᱩᱫᱤ ᱟᱢ ᱞᱮᱠᱟᱱᱤᱡ ᱦᱩᱭ ᱠᱚᱜᱼᱟᱭ, ᱛᱚᱵᱮ ᱫᱚ ᱤᱧ ᱫᱚᱧ ᱵᱷᱟᱹᱵᱤ ᱞᱮᱜᱼᱟ ᱟᱢ ᱢᱟ ᱯᱟᱞᱮ ᱱᱩᱱ ᱪᱚᱨᱚᱠᱟᱢ, ᱩᱱᱤ ᱦᱚᱸ ᱯᱟᱞᱮ ᱱᱚᱝᱠᱟ ᱜᱮ ᱦᱩᱭ ᱠᱚᱜᱼᱟᱭ, ᱚᱱᱟ ᱠᱷᱟᱹᱛᱤᱨ ᱜᱮ ᱦᱩᱸ ᱞᱮᱜᱼᱤᱧ᱾ ᱟᱫᱚ ᱱᱩᱭ ᱢᱟ ᱟᱢ ᱠᱷᱚᱡ ᱦᱚᱸ ᱛᱟᱹᱦᱩᱭ ᱪᱚᱨᱚᱠᱟᱭ, ᱚᱱᱟ ᱠᱷᱟᱹᱛᱤᱨ ᱠᱟᱹᱴᱤᱡ ᱵᱷᱟᱹᱵᱤ ᱵᱟᱠᱷᱨᱟ ᱢᱟ ᱚᱠᱛᱚ ᱞᱟᱜᱟᱜᱼᱟ ᱥᱮ ᱦᱤᱞᱤ᱾ ᱚ ᱦᱚᱸ, ᱦᱮᱸ? ᱚᱱᱠᱟ᱾ ᱦᱳᱭ, ᱤᱧ ᱫᱚᱧ ᱪᱟᱞᱟᱜ ᱠᱟᱱᱟ, ᱭᱟ, ᱦᱮᱸ? ᱦᱟᱯᱮ᱾ ᱪᱮᱫ? ᱤᱫᱤ ᱛᱚᱨᱟᱭ ᱢᱮ᱾ ᱦᱮᱸ? ᱤᱫᱤ ᱛᱚᱨᱟᱭ ᱢᱮ᱾ ᱦᱤᱞᱤ, ᱵᱟᱝᱟ, ᱤᱧ ᱫᱚᱧ ᱪᱟᱞᱟᱜ ᱠᱟᱱᱟ᱾ ᱮᱱᱟ, ᱪᱟᱞᱟᱜ ᱢᱮ ᱱᱟ᱾ ᱮ ᱥᱟᱸᱜᱟᱛ, ᱤᱫᱤ ᱛᱚᱨᱟᱭ ᱢᱮ᱾ ᱦᱟᱯᱮ, ᱦᱟᱯᱮ, ᱥᱟᱸᱜᱟᱛ, ᱦᱟᱯᱮ, ᱥᱟᱸᱜᱟᱛ᱾ ᱮ ᱥᱟᱸᱜᱟᱛ, ᱥᱟᱸᱜᱟᱛ, ᱤᱫᱤ ᱛᱚᱨᱟᱭ ᱢᱮ᱾ ᱛᱤ ᱫᱚ ᱟᱲᱟᱜ ᱠᱟᱜ ᱛᱤᱧ ᱢᱮ, ᱥᱟᱸᱜᱟᱛ᱾ ᱮ ᱥᱟᱸᱜᱟᱛ, ᱤᱫᱤ ᱵᱟᱝ, ᱛᱚᱨᱟᱧ ᱢᱮ᱾ ᱵᱟᱝ, ᱥᱟᱸᱜᱟᱛ᱾ ᱮ ᱥᱟᱸᱜᱟᱛ, ᱤᱫᱤ ᱛᱚᱨᱟᱧ ᱢᱮ᱾ ᱮ ᱥᱟᱸᱜᱟᱛ, ᱤᱫᱤ ᱛᱚᱨᱟᱧ ᱢᱮ᱾ ᱮ ᱥᱟᱸᱜᱟᱛ, ᱤᱧ ᱫᱚ ᱪᱟᱵᱟᱭᱮᱱᱟᱹᱧ᱾ ᱭᱟ, ᱤᱫᱤ ᱛᱚᱨᱟᱭ ᱢᱮ, ᱡᱟᱹᱰᱤ ᱟᱞᱚᱢ ᱥᱟᱵᱟ᱾ ᱦᱟᱯᱮ ᱥᱟᱸᱜᱟᱛ᱾ ᱮ ᱥᱟᱸᱜᱟᱛ᱾